ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱱᱟᱦᱟᱜ ᱞᱤᱧ ᱥᱮᱴᱮᱨ ᱟᱠᱟᱱᱟ ᱞᱚᱵᱚ ᱦᱟᱸᱥᱫᱟ ᱦᱟᱜ ᱱᱟᱹᱭᱦᱟᱹᱨ ᱛᱮ, ᱢᱮᱱᱫᱚ ᱢᱟᱨᱟᱝ ᱮᱨᱟ ᱚᱲᱟᱜ᱾ ᱟᱫᱚ ᱱᱚᱰᱮ ᱱᱟᱦᱟᱜ ᱞᱤᱧ ᱦᱮᱡ ᱥᱮᱴᱮᱨ ᱟᱠᱟᱱᱟ ᱱᱩᱠᱩ ᱯᱷᱮᱢᱤᱞᱤ ᱦᱚᱲ ᱥᱟᱞᱟᱜ ᱜᱟᱞᱢᱟᱨᱟᱣ ᱵᱟᱲᱟ ᱠᱟᱛᱮ ᱟᱯᱮ ᱱᱟᱦᱟᱜ ᱞᱤᱧ ᱵᱟᱲᱟᱭ ᱦᱚᱪᱚᱭᱮᱫ ᱯᱮᱭᱟ ᱜᱷᱚᱴᱚᱱᱟ ᱪᱮᱫ ᱟᱨ ᱪᱮᱫ ᱞᱮᱠᱟ ᱯᱚᱨᱤᱥᱛᱷᱤᱛᱤ ᱨᱮ ᱱᱤᱛᱚᱜ ᱢᱮᱱᱟᱜ ᱠᱚᱣᱟ᱾ ᱛᱚ ᱱᱚᱰᱮ ᱡᱟᱦᱟᱸᱭ ᱱᱟᱦᱟᱜ ᱞᱚᱵᱚ ᱦᱟᱸᱥᱫᱟᱭᱤᱡ ᱵᱟᱹᱦᱩ ᱛᱟᱹᱠᱤᱱ ᱥᱮ ᱮᱨᱟ ᱛᱟᱹᱠᱤᱱ, ᱩᱱᱠᱤᱱ ᱫᱚ ᱱᱟᱦᱟᱜ ᱵᱟᱹᱱᱩᱜ ᱠᱤᱱᱟ᱾ ᱞᱟᱡ ᱡᱟᱞᱟ ᱱᱟᱞᱦᱟ ᱛᱩᱢᱟᱹᱞ ᱠᱟᱹᱢᱤ ᱠᱤᱱ ᱪᱟᱞᱟᱣ ᱠᱟᱱᱟ, ᱜᱤᱫᱽᱨᱟᱹ ᱚᱞᱚᱜ ᱯᱟᱲᱦᱟᱣ ᱦᱚᱪᱚᱭᱮ ᱠᱟᱱᱟ ᱠᱤᱱ᱾ ᱵᱟᱫᱽᱫᱷᱚ ᱛᱮ ᱛᱮᱦᱮᱧ ᱯᱟᱠᱟ ᱞᱮᱵᱟᱨ ᱠᱟᱹᱢᱤ ᱦᱩᱭᱩᱜ ᱠᱟᱱ ᱛᱟᱹᱠᱤᱱᱟ᱾ ᱟᱫᱚ ᱪᱮᱫ ᱞᱮᱠᱟ ᱛᱮᱠᱤᱱ ᱧᱟᱯᱟᱢ ᱞᱮᱱᱟ ᱥᱮ ᱟᱹᱠᱤᱱᱟᱜ ᱵᱤᱦᱟ ᱵᱟᱯᱞᱟ ᱦᱩᱭ ᱞᱮᱱᱟ, ᱚᱱᱟ ᱠᱟᱹᱴᱤᱡ ᱵᱚᱱ ᱨᱚᱯᱚᱲᱟ ᱱᱩᱠᱩ ᱨᱤᱱ ᱟᱡ ᱵᱟᱵᱟ ᱥᱟᱶ᱾ ᱤᱧ ᱫᱩᱲᱩᱵ ᱟᱠᱟᱱᱟᱹᱧ ᱱᱚᱰᱮ ᱟᱠᱚ ᱚᱲᱟᱜ ᱦᱚᱲ ᱥᱟᱞᱟᱜ, ᱟᱠᱚ ᱱᱚᱣᱟ ᱚᱲᱟᱜ ᱨᱮ ᱤᱧ ᱥᱮᱴᱮᱨ ᱟᱠᱟᱱᱟᱹᱧ᱾ ᱛᱚ ᱫᱮᱞᱟ ᱢᱟᱥᱮ ᱜᱚᱢᱠᱮ, ᱟᱹᱵᱤᱱᱟᱜ ᱩᱯᱨᱩᱢ ᱢᱟᱲᱟᱝ ᱞᱟᱹᱭ ᱵᱤᱱ᱾ ᱟᱹᱞᱤᱧ ᱵᱷᱟᱫᱟᱣ ᱴᱩᱰᱩ, ᱥᱟᱱᱠᱩᱥ ᱯᱨᱚᱫᱷᱟᱱ ᱱᱚᱰᱮ ᱦᱟᱸᱜ᱾ ᱟᱪᱪᱷᱟ᱾ ᱞᱚᱵᱚ ᱛᱟᱹᱞᱤᱧ ᱫᱚ ᱡᱟᱶᱟᱭ ᱜᱚᱢᱠᱮ᱾ ᱟᱪᱪᱷᱟ᱾ ᱛᱚ ᱛᱤᱱᱟᱹᱝ ᱥᱮᱨᱢᱟ ᱢᱟᱲᱟᱝ ᱨᱮ ᱟᱹᱵᱤᱱᱤᱡ ᱦᱚᱯᱚᱱ ᱮᱨᱟ ᱵᱤᱱ ᱮᱢ ᱞᱮᱫᱮᱭᱟ ᱞᱚᱵᱚ ᱴᱷᱮᱱ? ᱟᱹᱞᱤᱧ ᱯᱟᱞᱮᱱ ᱦᱩᱭᱮᱱᱟ 10-12 ᱵᱚᱨᱥᱚ ᱜᱟᱱ ᱦᱩᱭᱩᱜ ᱠᱟᱱᱟ᱾ 10-12 ᱵᱚᱨᱥᱚ ᱜᱟᱱ? ᱟᱪᱪᱷᱟ, ᱞᱚᱵᱚ ᱦᱟᱸᱥᱫᱟ ᱫᱚ ᱪᱮᱫ ᱞᱮᱠᱟ, ᱢᱟᱱᱮ ᱧᱮᱞ ᱧᱮᱯᱮᱞ ᱠᱟᱛᱮ ᱥᱮ ᱟᱹᱠᱤᱱ ᱛᱮᱠᱤᱱ ᱧᱟᱯᱟᱢ ᱞᱮᱱᱟ? ᱵᱟᱝᱟ, ᱵᱟᱯᱞᱟ ᱛᱮᱜᱮ, ᱵᱟᱯᱞᱟ ᱛᱮᱜᱮ, ᱱᱚᱰᱮ ᱵᱟᱯᱞᱟ ᱛᱮᱜᱮ ᱠᱚ ᱤᱫᱤ ᱟᱠᱟᱫᱮᱭᱟ ᱪᱚ ᱢᱤᱫᱴᱟᱝ᱾ ᱧᱮᱞ ᱧᱮᱯᱮᱞ ᱛᱮᱜᱮ ᱵᱟᱝ? ᱦᱳᱭ, ᱢᱤᱫ ᱥᱮᱨᱢᱟ ᱡᱚᱢ ᱧᱩ ᱠᱟᱛᱮ ᱛᱟᱦᱮᱸᱭᱮᱱᱟᱭ ᱦᱚᱯᱚᱱ ᱮᱨᱟ ᱛᱤᱧ᱾ ᱛᱟᱨᱯᱚᱨᱮ ᱫᱚᱥᱟᱨ ᱥᱮᱨᱢᱟ ᱵᱟᱯᱞᱟ ᱦᱩᱭᱮᱱᱟ, ᱫᱚᱥᱟᱨ ᱥᱮᱨᱢᱟ ᱠᱚ ᱤᱫᱤ ᱠᱮᱫᱮᱭᱟ᱾ ᱢᱟᱱᱮ ᱡᱚᱢ ᱧᱩ ᱢᱟᱱᱮ ᱟᱹᱠᱤᱱ ᱢᱤᱫ ᱥᱮᱨᱢᱟ ᱦᱮᱡ ᱥᱮᱱ ᱱᱟᱠᱤᱱ ᱥᱮ ᱪᱮᱫ? ᱦᱚᱸ᱾ ᱵᱟᱝᱟ ᱵᱚᱱᱫᱷᱩ, ᱟᱞᱮ ᱢᱤᱫ ᱥᱮᱨᱢᱟ ᱟᱠᱚ ᱠᱚ ᱦᱮᱡ ᱥᱮᱱ, ᱚᱱᱠᱟ ᱨᱚᱯᱚᱲ ᱮᱱᱟᱞᱮ, ᱜᱟᱯᱟᱞᱢᱟᱨᱟᱣ ᱢᱤᱫ ᱠᱟᱛᱮ ᱛᱟᱭᱱᱚᱢ ᱛᱚᱵᱮ ᱮᱱᱟᱝ ᱠᱚ ᱤᱫᱤ ᱟᱠᱟᱫ ᱞᱤᱧ᱾ ᱚ ᱦᱚᱸ᱾ ᱢᱟᱱᱮ ᱯᱩᱭᱞᱩ ᱧᱮᱯᱮᱞ ᱨᱚᱯᱚᱲ ᱫᱚ ᱱᱟᱦᱟᱜ ᱟᱹᱠᱤᱱ ᱛᱮᱫᱚ ᱵᱟᱝᱟ? ᱵᱟᱝᱟ᱾ ᱢᱟᱱᱮ ᱟᱹᱞᱤᱧ ᱚᱲᱟᱜ ᱟᱭᱳ ᱦᱚᱲ ᱥᱟᱞᱟᱜ ᱜᱮ? ᱦᱚᱸ᱾ ᱧᱮᱯᱮᱞ ᱨᱚᱯᱚᱲ ᱠᱟᱛᱮ, ᱦᱳᱭ᱾ ᱮᱱᱠᱷᱟᱱ ᱟᱫᱚ ᱦᱮᱡ ᱥᱮᱱ ᱨᱮᱱᱟᱜ ᱢᱤᱫᱴᱟᱝ ᱦᱳᱭ, ᱰᱟᱦᱟᱨ ᱵᱮᱱᱟᱣ ᱞᱮᱱᱟ᱾ ᱰᱟᱦᱟᱨ ᱵᱮᱱᱟᱣ ᱮᱱᱟ, ᱤᱱᱟᱹ ᱯᱚᱨᱮ ᱦᱮᱡ ᱥᱮᱱ ᱮᱱᱟᱭ᱾ ᱤᱱᱟᱹ ᱯᱚᱨᱮ ᱢᱟᱱᱮ ᱫᱚ ᱚᱱᱩᱥᱴᱷᱟᱱ ᱟᱛᱮ ᱯᱮ ᱦᱳᱭ, ᱵᱟᱯᱞᱟ ᱵᱤᱦᱟ ᱱᱮᱰᱟ ᱜᱚᱲᱟ ᱦᱩᱭᱮᱱᱟ᱾ ᱠᱚᱲᱟ ᱦᱮᱡ ᱮᱱᱟ, ᱛᱟᱯᱚᱨᱮ ᱠᱚᱲᱟ ᱦᱚᱸ ᱧᱮᱞ ᱤᱫᱤ ᱠᱮᱫᱮᱭᱟ, ᱟᱭᱳ ᱵᱟᱵᱟ ᱠᱤᱱ ᱦᱮᱡ ᱮᱱᱟ, ᱩᱱᱠᱤᱱ ᱦᱚᱸᱠᱤᱱ ᱧᱮᱞ ᱤᱫᱤ ᱠᱮᱫᱮᱭᱟ᱾ ᱛᱟᱯᱚᱨᱮ ᱱᱮᱰᱟ ᱜᱚᱸᱰᱟ ᱦᱩᱭᱮᱱᱟ᱾ ᱛᱟ ᱞᱩᱜᱽᱲᱤ ᱠᱚᱦᱚᱸ ᱚᱱᱠᱟ ᱜᱮ ᱛᱟᱞᱟᱨᱮ ᱢᱟᱹᱡᱷᱤ ᱨᱮᱠᱚ ᱦᱤᱡᱩᱜᱼᱟ, ᱯᱟᱨᱟᱵᱽ ᱯᱩᱱᱟᱹᱭ ᱠᱚ ᱮᱢᱟᱫ ᱞᱮ ᱛᱟᱦᱮᱸᱫ᱾ ᱟᱫᱚ ᱢᱮᱱᱟᱞᱤᱧ, ᱩᱱ ᱥᱚᱢᱚᱭ ᱫᱚ ᱞᱚᱵᱚ ᱫᱚ ᱪᱮᱫ ᱠᱚᱭ ᱪᱤᱠᱟᱹ ᱵᱟᱲᱟᱭ ᱛᱟᱦᱮᱸᱫ? ᱪᱮᱫ ᱮ ᱠᱟᱹᱢᱤ ᱛᱟᱦᱮᱸᱫ? ᱪᱮᱫ ᱦᱚᱸ ᱵᱟᱭ ᱠᱟᱹᱢᱤ ᱠᱟᱱ ᱛᱟᱦᱮᱸᱫ ᱩᱱ ᱡᱚᱦᱚᱜ᱾ ᱵᱮᱠᱟᱨ ᱜᱮ ᱛᱟᱦᱮᱸ ᱠᱟᱱᱟᱭ? ᱵᱮᱠᱟᱨ ᱜᱮ ᱛᱟᱦᱮᱸ᱾ ᱟᱪᱪᱷᱟ, ᱛᱚ ᱱᱚᱣᱟ ᱫᱚ ᱚᱠᱟ ᱥᱟᱞ ᱨᱮᱱᱟᱜ ᱜᱷᱚᱴᱚᱱᱟ ᱵᱤᱱ ᱢᱮᱱᱮᱫᱼᱟ? ᱱᱚᱣᱟ ᱫᱚ ᱯᱟᱞᱮᱱ ᱟᱹᱞᱤᱧ ᱢᱟ ᱩᱱᱟᱹᱜ ᱢᱟ ᱵᱟᱹᱞᱤᱧ ᱢᱮᱱ ᱫᱟᱲᱮᱭᱟᱜᱼᱟ᱾ ᱪᱚᱞᱚ, ᱵᱟᱹᱠᱤᱱ ᱴᱷᱤᱠᱟᱹ ᱟᱠᱟᱫᱼᱟ᱾ ᱛᱚ ᱞᱟᱹᱭ ᱦᱚᱪᱚᱭᱮᱫ ᱠᱤᱱ ᱡᱮ ᱢᱤᱱᱤᱢᱟᱢ 11-12 ᱵᱚᱪᱷᱚᱨ ᱨᱮᱱᱟᱜ ᱠᱟᱛᱷᱟ ᱠᱟᱱᱟ᱾ ᱠᱟᱛᱷᱟ, ᱦᱳᱭ, ᱜᱤᱫᱽᱨᱟᱹ ᱞᱟᱹᱴᱩᱭᱮᱱᱟ ᱦᱟᱸᱜ᱾ 2014 ᱢᱟᱥᱤᱦᱟ ᱨᱮ ᱵᱟᱯᱞᱟ ᱚᱲᱟᱜ ᱦᱩᱭ ᱞᱮᱱᱟ᱾ ᱚ ᱦᱚᱸ᱾ ᱟᱫᱚ ᱱᱤᱛᱚᱜ ᱚᱱᱟ ᱢᱟ ᱱᱟᱦᱟᱜ ᱞᱤᱧ ᱠᱩᱞᱤ ᱵᱤᱱ ᱜᱮᱭᱟ, ᱟᱯᱮᱭᱟᱜ ᱡᱟᱦᱟᱸ ᱢᱮᱴᱟᱨ, ᱚᱱᱟ ᱢᱟ ᱱᱟᱦᱟᱜ ᱞᱤᱧ ᱠᱩᱞᱤ ᱵᱤᱱ ᱜᱮᱭᱟ᱾ ᱟᱫᱚ ᱱᱤᱛᱚᱜ ᱱᱚᱝᱠᱟ ᱥᱳᱥᱟᱞ ᱢᱤᱰᱤᱭᱟ ᱨᱮ ᱱᱤᱛᱚᱜ ᱠᱷᱩᱵ ᱵᱷᱟᱭᱨᱟᱞᱚᱜ ᱠᱟᱱᱟ, ᱟᱡ ᱠᱷᱟᱹᱛᱤᱨ ᱢᱤᱫᱴᱟᱝ ᱱᱮᱯᱟᱞ ᱨᱤᱱᱤᱡ ᱠᱩᱲᱤ, ᱱᱮᱯᱟᱞ ᱫᱤᱥᱚᱢ ᱨᱤᱱᱤᱡ, ᱟᱵᱚ ᱤᱱᱰᱤᱭᱟ ᱦᱚᱸ ᱵᱟᱝᱟ, ᱵᱟᱦᱨᱮ ᱫᱤᱥᱚᱢ ᱨᱤᱱᱤᱡ ᱠᱩᱲᱤ ᱥᱩᱥᱟᱭᱤᱰ ᱠᱟᱜᱼᱟᱭ ᱱᱟᱦᱟᱜ᱾ ᱮᱱᱠᱷᱟᱱ ᱱᱤᱡᱮᱛᱮ ᱡᱤᱣᱤ ᱱᱟᱦᱟᱜ ᱮ ᱤᱭᱟᱹ ᱟᱠᱟᱫ ᱛᱟᱭᱟ᱾ ᱢᱮᱛᱟᱭ ᱛᱟᱦᱮᱱᱟᱭ ᱡᱮ, "ᱤᱧ ᱫᱚ ᱵᱟᱹᱧ ᱵᱟᱯᱞᱟ ᱟᱠᱟᱱᱟ, ᱤᱫᱤ ᱢᱤᱭᱟᱹᱧ, ᱫᱚᱦᱚ ᱢᱤᱭᱟᱹᱧ", ᱪᱮᱫ ᱠᱚᱪᱚ ᱱᱟᱦᱟᱜ ᱱᱚᱝᱠᱟ ᱠᱤᱱ ᱨᱚᱯᱚᱲ ᱞᱮᱱᱟ᱾ ᱟᱫᱚ ᱟᱡ ᱨᱮᱱ ᱩᱱᱤ ᱠᱩᱲᱤ ᱨᱮᱱ ᱡᱚᱴᱟᱣ ᱱᱟᱦᱟᱜ ᱚᱱᱟ ᱠᱚᱠᱚ ᱢᱮᱱᱮᱜᱼᱟ᱾ ᱟᱫᱚ ᱡᱮᱛᱮ ᱵᱮᱲᱟ ᱵᱟᱲᱟᱭ ᱠᱮᱜᱼᱟ ᱱᱩᱭ ᱵᱟᱯᱞᱟ ᱟᱠᱟᱱᱟᱭ, ᱮᱱᱠᱷᱟᱱ ᱢᱤᱫᱴᱟᱝ ᱫᱷᱳᱠᱟᱭ ᱧᱟᱢ ᱠᱮᱜᱼᱟ ᱟᱨ ᱩᱱᱤ ᱴᱚᱨᱪᱚᱨ ᱠᱮᱫᱮᱭᱟᱭ᱾ ᱦᱮᱸ᱾ ᱮᱱᱠᱷᱟᱱ ᱡᱤᱣᱤ ᱛᱟᱭ ᱤᱫᱤ ᱠᱮᱜᱼᱟᱭ᱾ ᱦᱮᱸ᱾ ᱛᱚ ᱱᱚᱣᱟ ᱠᱷᱚᱵᱚᱨ ᱵᱤᱱ ᱵᱟᱲᱟᱭᱟ ᱪᱮ ᱵᱟᱝ? ᱵᱟᱝᱟ, ᱵᱟᱹᱞᱤᱧ ᱪᱮᱫ ᱟᱠᱟᱫ ᱟᱹᱞᱤᱧ ᱫᱚ᱾ ᱵᱟᱹᱵᱤᱱ ᱵᱟᱲᱟᱭᱟ? ᱵᱟᱹᱞᱤᱧ ᱵᱟᱲᱟᱭᱟ᱾ ᱚ, ᱟᱪᱪᱷᱟ᱾ ᱦᱳᱭ, ᱥᱮᱬᱟ ᱢᱳᱵᱟᱭᱤᱞ ᱠᱚᱢᱟ ᱟᱹᱵᱤᱱ ᱢᱟ ᱵᱟᱹᱞᱤᱧ ᱥᱟᱵᱟ, ᱟᱨ ᱠᱟᱹᱴᱤᱡ ᱢᱳᱵᱟᱭᱤᱞ ᱦᱚᱸ ᱵᱟᱹᱱᱩᱜ ᱛᱟᱹᱞᱤᱧᱟ᱾ ᱟᱪᱪᱷᱟ᱾ ᱟᱹᱞᱤᱧ ᱫᱚ ᱵᱟᱹᱞᱤᱧ ᱧᱮᱞ ᱵᱟᱲᱟ, ᱱᱩᱠᱩ ᱜᱤᱫᱽᱨᱟᱹ ᱠᱚᱣᱟᱜ ᱜᱮ ᱚᱠᱟ ᱡᱚᱦᱚᱜ ᱠᱚ ᱢᱚᱱᱮ ᱦᱩᱭᱩᱜᱼᱟ, ᱤᱱ ᱡᱚᱦᱚᱜ ᱞᱤᱧ ᱧᱮᱞ ᱵᱟᱲᱟᱭᱟ, ᱵᱟᱠᱷᱟᱱ ᱫᱚ ᱵᱟᱝᱟ᱾ ᱟᱫᱚ ᱦᱳᱭ, ᱟᱹᱵᱤᱱ ᱡᱟᱶᱟᱭ ᱜᱚᱢᱠᱮᱭᱟᱜ ᱧᱩᱛᱩᱢ ᱛᱮ ᱱᱟᱦᱟᱜ ᱱᱚᱝᱠᱟ ᱢᱤᱫᱴᱟᱝ ᱮᱞᱤᱜᱮᱥᱚᱱ ᱨᱟᱠᱟᱵ ᱠᱟᱱᱟ᱾ ᱦᱮᱸ᱾ ᱟᱫᱚ ᱱᱟᱦᱟᱜ ᱠᱩᱲᱤ ᱜᱤᱫᱽᱨᱟᱹ ᱵᱤᱱ ᱮᱢ ᱠᱮᱫᱮᱭᱟ᱾ ᱦᱮᱸ᱾ ᱤᱱᱟᱹ ᱯᱚᱨᱮ ᱛᱤᱱᱟᱹᱜ ᱥᱮᱨᱢᱟ ᱛᱟᱦᱮᱸ ᱞᱮᱱᱟ ᱡᱟᱶᱟᱭ ᱚᱲᱟᱜ ᱨᱮ? ᱡᱟᱶᱟᱭ ᱚᱲᱟᱜ ᱨᱮ ᱱᱩᱭ ᱫᱚ ᱛᱤᱱᱟᱹᱜ ᱛᱟᱦᱮᱸ ᱠᱟᱱᱟ? 6 ᱢᱟᱥ᱾ 6 ᱢᱟᱥ ᱜᱮᱠᱤᱱ ᱛᱟᱦᱮᱸ ᱠᱟᱱᱟ᱾ ᱦᱮᱸ᱾ ᱟᱫᱚ ᱤᱱᱟᱹ ᱯᱚᱨᱮ ᱪᱮᱫ ᱞᱮᱠᱟ, ᱞᱟᱜᱟ ᱠᱮᱫ ᱠᱤᱱᱟᱭ ᱥᱮ ᱟᱹᱠᱤᱱ ᱛᱮᱠᱤᱱ ᱦᱮᱡ ᱮᱱᱟ? ᱵᱟᱝᱟ, ᱟᱹᱞᱤᱧ ᱪᱟᱞᱟᱣ ᱠᱟᱛᱮ ᱞᱤᱧ ᱟᱹᱜᱩ ᱠᱮᱫ ᱠᱤᱱᱟ ᱩᱱᱠᱤᱱ ᱫᱚ᱾ ᱪᱮᱫᱟᱜ ᱵᱤᱱ ᱟᱹᱜᱩ ᱠᱮᱫ ᱠᱤᱱᱟ? ᱵᱟᱝ, ᱟᱫᱚ ᱵᱟᱹᱱᱩᱜ ᱮ ᱫᱚ, ᱡᱟᱶᱟᱭ ᱠᱚᱲᱟ ᱵᱟᱭ ᱛᱟᱦᱮᱱ ᱠᱷᱟᱱ ᱫᱚ ᱟᱨ ᱪᱮᱫ ᱮ ᱪᱤᱠᱟᱹᱭᱟ? ᱪᱮᱫ ᱦᱚᱸ ᱵᱟᱭ ᱵᱩᱡᱷᱟᱹᱣ ᱞᱮᱫ ᱜᱤᱫᱽᱨᱟᱹ ᱟᱫᱚ᱾ ᱮᱱᱠᱷᱟᱱ ᱵᱟᱫᱷᱚ ᱟᱹᱵᱤᱱᱤᱡ ᱦᱚᱯᱚᱱ ᱮᱨᱟ ᱦᱟᱸᱜ ᱪᱮᱫ ᱦᱚᱸ ᱵᱟᱭ ᱵᱩᱡᱷᱟᱹᱣ ᱞᱮᱫᱼᱟ᱾ ᱤᱱᱟᱹ ᱛᱮᱜᱮ ᱦᱟᱢᱟᱞ ᱦᱚᱲᱢᱚ ᱛᱟᱦᱮᱸᱭᱮᱱᱟ᱾ ᱛᱟᱦᱮᱸᱭᱮᱱᱟ, ᱦᱚᱸ᱾ ᱚ, ᱟᱫᱚ ᱵᱤᱱ ᱟᱹᱜᱩ ᱠᱮᱫᱮᱭᱟ? ᱦᱚᱸ᱾ ᱟᱪᱪᱷᱟ᱾ ᱵᱟᱝᱟ, ᱜᱤᱫᱽᱨᱟᱹ ᱫᱚ ᱚᱸᱰᱮ ᱜᱮ ᱦᱩᱭ ᱠᱟᱛᱮ ᱞᱮ ᱟᱹᱜᱩ ᱟᱠᱟᱫᱮᱭᱟ᱾ ᱞᱟᱹᱴᱩ ᱦᱚᱭ ᱩᱞᱴᱟᱹ ᱵᱟᱲᱟᱜ ᱠᱟᱱᱟ, ᱤᱱ ᱡᱚᱦᱚᱜ ᱞᱮ ᱟᱹᱜᱩ ᱠᱮᱫᱮᱭᱟ᱾ ᱟᱪᱪᱷᱟ, ᱜᱤᱫᱽᱨᱟᱹ ᱫᱚ ᱚᱸᱰᱮ ᱜᱮ ᱚᱢᱚᱱ ᱟᱠᱟᱱᱟᱭ? ᱚᱢᱚᱱ ᱟᱠᱟᱱᱟᱭ, ᱦᱚᱸ, ᱦᱚᱸ᱾ ᱛᱚ ᱱᱚᱜᱼᱚᱭ ᱡᱮ ᱱᱤᱛᱚᱜ ᱩᱱᱟᱹᱝ ᱥᱮᱨᱢᱟ ᱦᱩᱭᱱᱟ, ᱚᱱᱮ ᱡᱮᱵᱤᱱ ᱟᱹᱜᱩ ᱠᱮᱫᱮᱭᱟ ᱜᱤᱫᱽᱨᱟᱹ ᱩᱞᱴᱟᱹ ᱵᱮᱲᱟ ᱨᱮ, ᱦᱚᱸ᱾ ᱟᱫᱚ ᱤᱱᱟᱹ ᱯᱚᱨᱮ ᱠᱷᱚᱱ ᱠᱷᱚᱡᱽ ᱠᱷᱚᱵᱚᱨ ᱠᱚ ᱫᱚᱦᱚ ᱞᱮᱫᱼᱟ ᱪᱮ ᱵᱟᱝ? ᱵᱟᱝᱟ, ᱪᱮᱫ ᱦᱚᱸ ᱵᱟᱝ᱾ ᱟᱹᱵᱤᱱᱤᱡ ᱦᱚᱯᱚᱱ ᱮᱨᱟ ᱦᱟᱜ ᱦᱚᱸ ᱵᱟᱝᱟ, ᱟᱡᱤᱡ ᱜᱤᱫᱽᱨᱟᱹ ᱦᱟᱜ ᱦᱚᱸ ᱵᱟᱝ? ᱦᱚᱸ ᱵᱟᱝᱟ᱾ ᱪᱮᱫ ᱦᱚᱸ ᱠᱷᱚᱨᱪᱚ ᱯᱚᱛᱨᱚ ᱵᱟᱭ ᱵᱩᱡᱷᱟᱹᱣ? ᱩᱦᱩᱸ᱾ ᱱᱚᱰᱮ ᱟᱹᱜᱩ ᱠᱟᱛᱮ ᱜᱮ ᱢᱟᱢᱚ ᱚᱲᱟᱜ ᱨᱮ ᱦᱟᱨᱟᱭᱮᱱᱟᱭ ᱠᱟᱛᱮ ᱚᱱᱮ ᱥᱠᱩᱞ ᱱᱟᱦᱟᱜ ᱱᱤᱛᱚᱜ ᱞᱮ ᱧᱟᱢ ᱟᱠᱟᱫ ᱞᱮᱠᱟ ᱠᱟᱛᱷᱟ, ᱟᱫᱚ ᱟᱡ ᱟᱭᱳ ᱯᱚᱭᱥᱟᱭ ᱠᱷᱚᱨᱪᱚᱭᱮᱫ ᱨᱮᱦᱚᱸ᱾ ᱟᱪᱪᱷᱟ᱾ ᱛᱚ ᱮᱸᱜᱟᱛ ᱦᱩᱭ ᱠᱟᱛᱮ ᱟᱯᱟᱛ ᱛᱟᱦᱮᱱ ᱛᱩᱞᱩᱡ ᱱᱤᱡᱮᱛᱮ ᱦᱚᱸ, ᱡᱚᱛᱚᱣᱟᱜ ᱠᱚᱨᱟᱣ ᱦᱩᱭᱟᱫ ᱫᱮᱭᱟ, ᱟᱫᱚ ᱡᱚᱛᱚᱣᱟᱜ ᱠᱟᱹᱢᱤ ᱦᱩᱭ ᱟᱠᱟᱱᱟ᱾ ᱦᱚᱸ᱾ ᱟᱫᱚ ᱟᱹᱵᱤᱱᱤᱡ ᱡᱟᱶᱟᱭ ᱜᱚᱢᱠᱮ ᱢᱟ ᱯᱩᱨᱟᱹ ᱯᱷᱮᱢᱟᱥ ᱪᱟᱵᱟ ᱟᱠᱟᱱᱟᱭ, ᱵᱟᱲᱟᱭᱟᱵᱤᱱ ᱥᱮ ᱵᱟᱝᱟ? ᱮᱠᱫᱚᱢ ᱜᱚᱴᱟ ᱫᱤᱥᱚᱢ ᱫᱩᱱᱤᱭᱟᱹ ᱨᱮᱠᱚ ᱴᱷᱤᱠᱟᱹᱭᱟ᱾ ᱵᱟᱝᱟ, ᱵᱟᱲᱟᱭ ᱜᱮᱭᱟᱞᱤᱧ᱾ ᱟᱫᱚ ᱱᱚᱰᱮᱱᱟᱜ ᱢᱳᱵᱟᱭᱤᱞ ᱟᱞᱮ ᱢᱟᱞᱮ ᱤᱭᱟᱹᱭ ᱠᱷᱟᱱ ᱢᱟ ᱩᱱᱤ ᱢᱟ ᱵᱟᱭ ᱨᱤᱥᱤᱵᱷᱟ ᱚᱱᱮ᱾ ᱵᱟᱭ ᱨᱤᱥᱤᱵᱷᱟ, ᱯᱷᱳᱱ ᱵᱟᱭ ᱨᱤᱥᱤᱵᱷᱟ᱾ ᱚᱦᱚᱸ᱾ ᱴᱳᱴᱟᱞ ᱢᱟ ᱱᱤᱛᱚᱜ ᱡᱟᱦᱟᱸ ᱨᱮ ᱢᱮᱱᱟᱜ ᱨᱮᱦᱚᱸ, ᱦᱮᱸ᱾ ᱟᱞᱮ ᱞᱟᱜᱟᱣ ᱟᱠᱟᱫ ᱠᱷᱟᱱ ᱥᱚᱸᱜᱮ ᱜᱮ ᱠᱟᱹᱴᱤᱭᱟ᱾ ᱠᱟᱹᱴᱤᱭᱟ᱾ ᱦᱚᱸ᱾ ᱟᱨ ᱵᱟᱝ ᱨᱚᱯᱚᱲ ᱪᱮᱫ ᱞᱮᱠᱟ ᱨᱮ ᱦᱩᱭᱩᱜᱼᱟ ᱩᱱᱤ ᱥᱟᱞᱟᱜ? ᱵᱟᱭ ᱨᱚᱯᱚᱲᱟ᱾ ᱵᱟᱝ᱾ ᱟᱫᱚ ᱪᱮᱫᱟᱜ, ᱡᱟᱦᱟᱱᱟᱜ ᱠᱚᱯᱮ ᱟᱹᱲᱤᱥ ᱦᱚᱪᱚ ᱠᱟᱫᱮᱭᱟ, ᱨᱚᱦᱮᱫ ᱮᱜᱮᱨ ᱠᱟᱫᱮᱭᱟ ᱯᱮ? ᱨᱚᱦᱮᱫ ᱮᱜᱮᱨ ᱠᱚᱫᱚ ᱪᱮᱫ ᱦᱚᱸ ᱵᱟᱝᱟ, ᱚᱱᱠᱟ ᱠᱤᱪᱷᱩ ᱫᱚ ᱪᱮᱫ ᱦᱚᱸ ᱵᱟᱝᱟ᱾ ᱫᱟᱞ ᱛᱚᱞ ᱠᱟᱫᱮᱭᱟ? ᱵᱟᱞᱮ ᱫᱟᱞ ᱛᱚᱞ ᱟᱠᱟᱫᱮᱭᱟ, ᱵᱟᱠᱷᱟᱱ ᱱᱚᱣᱟ ᱠᱚᱨᱮ ᱵᱤᱱ ᱟᱸᱡᱚᱢ ᱠᱚᱜᱮᱭᱟ ᱱᱟᱜ᱾ ᱵᱟᱝᱟ, ᱟᱠᱚ ᱯᱮᱲᱟ ᱦᱚᱲ ᱱᱚᱰᱮ ᱢᱮᱱᱟᱜ ᱠᱚᱜᱮ ᱫᱚ ᱵᱟᱦᱟᱜᱟᱲ ᱨᱮ᱾ ᱟᱪᱪᱷᱟ᱾ ᱟᱡ ᱦᱟᱛᱚᱢ ᱦᱚᱲ ᱪᱮ ᱪᱤᱞᱤ ᱢᱮᱱᱟᱭᱟ ᱱᱚᱰᱮ ᱜᱮ᱾ ᱟᱫᱚ ᱞᱚᱵᱚ ᱦᱟᱸᱥᱫᱟ ᱢᱟ ᱱᱤᱛᱚᱜ ᱢᱟ ᱟᱹᱰᱤ ᱰᱷᱮᱨ ᱰᱷᱮᱨ ᱯᱩᱭᱥᱟᱹᱭ ᱠᱟᱢᱟᱣᱮᱫᱼᱟ, ᱮᱱ ᱨᱮᱦᱚᱸ ᱜᱤᱫᱽᱨᱟᱹ ᱪᱮᱫᱟᱜ ᱵᱟᱭ ᱧᱮᱞᱮ ᱠᱟᱱᱟ? ᱜᱤᱫᱽᱨᱟᱹ ᱪᱚᱞᱚ, ᱟᱢ ᱵᱟᱹᱦᱩ ᱦᱚᱭᱛᱳ ᱵᱟᱢ ᱠᱩᱥᱤᱭᱟᱭ ᱠᱟᱱᱟ, ᱵᱟᱢ ᱥᱤᱵᱤᱞᱟᱭ ᱠᱟᱱᱟ, ᱵᱟᱢ ᱧᱮᱞ ᱞᱮᱫᱮᱭᱟ᱾ ᱜᱤᱫᱽᱨᱟᱹ ᱨᱮᱦᱚᱸ ᱛᱚ ᱱᱤᱦᱟᱹᱛᱤ ᱧᱮᱞ ᱫᱚᱨᱠᱟᱨᱟ᱾ ᱜᱤᱫᱽᱨᱟᱹ ᱦᱚᱸ ᱵᱟᱝ᱾ ᱜᱤᱫᱽᱨᱟᱹ ᱦᱚᱸ ᱵᱟᱭ ᱧᱮᱞᱮ ᱠᱟᱱᱟ᱾ ᱟᱫᱚ, ᱛᱟᱯᱚᱨᱮ ᱟᱡ ᱠᱷᱚᱱ ᱦᱩᱰᱤᱧ ᱩᱛᱟᱹᱨᱤᱡ ᱢᱤᱫ ᱥᱮᱨᱢᱟ ᱦᱮᱡ ᱞᱮᱱᱟ ᱥᱟᱠᱨᱟᱛ ᱨᱮ, ᱩᱱᱤ ᱵᱚᱨᱚᱝ ᱪᱚ ᱯᱤᱴᱷᱟᱹ ᱠᱚ ᱠᱤᱨᱤᱧ ᱠᱟᱛᱮ ᱨᱮᱦᱚᱸᱭ ᱪᱟᱞᱟᱣ ᱟᱠᱟᱱᱟ, ᱡᱚᱛᱚ ᱠᱷᱚᱱ ᱦᱩᱰᱤᱧ ᱛᱟᱠᱚ ᱦᱮᱡ ᱞᱮᱱᱟ, ᱩᱱᱤ ᱱᱚᱰᱮ ᱜᱮ ᱛᱟᱦᱮᱸ ᱞᱮᱱᱟᱭ᱾ ᱩᱱᱤ ᱫᱚ ᱢᱟᱹᱭ ᱜᱮ, ᱵᱤᱴᱤ ᱜᱮ, ᱟᱫᱚ ᱚᱱᱠᱟ ᱜᱮ ᱩᱱᱤ ᱫᱚ ᱟᱨᱦᱚᱸ ᱩᱱᱤ ᱥᱟᱞᱟᱜ ᱜᱮ ᱵᱟᱡᱟᱨ ᱠᱚ ᱤᱫᱤ ᱛᱚᱨᱟ ᱠᱟᱫ ᱠᱤᱱᱟᱭ, ᱢᱟᱱᱮ ᱥᱠᱩᱞ ᱪᱮ ᱩᱱᱤ ᱢᱟ ᱜᱤᱫᱽᱨᱟᱹ ᱢᱟ, ᱚᱱᱠᱟ ᱠᱟᱛᱮ᱾ ᱟᱨ ᱟᱡ ᱵᱟᱵᱟ ᱫᱚ ᱴᱳᱴᱟᱞ ᱵᱟᱝ, ᱪᱮᱫ ᱦᱚᱸ ᱵᱩᱡᱷᱟᱹᱣ ᱜᱮ ᱵᱟᱝ᱾ ᱟᱪᱪᱷᱟ, ᱟᱹᱵᱤᱱᱤᱡ ᱥᱚᱢᱫᱷᱤ ᱨᱟᱡᱟ ᱪᱮᱫ ᱞᱮᱠᱟ ᱩᱱᱤ? ᱩᱱᱤ ᱦᱚᱸ ᱱᱮᱛᱟᱨ ᱵᱟᱹᱱᱩᱜ ᱮᱭᱟ ᱚᱸᱰᱮ ᱫᱚ, ᱩᱱᱤ ᱢᱮᱱᱟᱭᱟ ᱱᱚᱜᱼᱚ ᱱᱚᱰᱮ ᱟᱠᱚ ᱢᱟᱨᱮ ᱫᱤᱥᱚᱢ ᱨᱮ᱾ ᱥᱚᱨᱚᱛ ᱨᱮ? ᱦᱳᱭ᱾ ᱦᱳᱭ, ᱦᱚᱞᱟ ᱞᱤᱧ ᱪᱟᱞᱟᱣ ᱞᱮᱱᱟ, ᱵᱟᱹᱞᱤᱧ ᱧᱟᱢ ᱞᱮᱫᱮᱭᱟ᱾ ᱦᱳᱭ, ᱚᱸᱰᱮ᱾ ᱟᱪᱪᱷᱟ, ᱩᱱᱤ ᱟᱹᱵᱤᱱ ᱥᱟᱞᱟᱜ ᱪᱮᱫ ᱞᱮᱠᱟ ᱵᱮᱵᱚᱦᱟᱨ? ᱩᱱᱤ ᱫᱚ ᱵᱮᱥ ᱜᱮᱭᱟᱭ ᱟᱹᱞᱤᱧ ᱥᱟᱞᱟᱜ ᱫᱚ᱾ ᱵᱮᱥ ᱜᱮᱭᱟᱭ? ᱵᱮᱥ ᱜᱮᱭᱟᱭ᱾ ᱟᱫᱚ ᱵᱟᱹᱵᱤᱱ ᱢᱮᱛᱟᱭ ᱠᱟᱱᱟ, ᱦᱮᱸ, ᱦᱚᱯᱚᱱ ᱛᱟᱹᱵᱤᱱ ᱢᱟ ᱟᱹᱰᱤ ᱡᱳᱨᱮ ᱠᱟᱭᱫᱟᱭᱮᱫ ᱞᱤᱧ ᱫᱚ? ᱢᱮᱛᱟᱭ ᱨᱮᱦᱚᱸ ᱩᱱᱤ ᱢᱮᱱᱟᱭ, "ᱦᱚᱸ, ᱵᱩᱡᱷᱟᱹᱣ ᱟᱱᱟᱜ ᱵᱚᱭ ᱢᱮᱱᱟ", ᱟᱨ ᱚᱱᱮ ᱚᱱᱠᱟ ᱵᱩᱡᱷᱟᱹᱣ ᱠᱟᱛᱷᱟ ᱜᱮ ᱢᱮᱱ ᱠᱮᱫ, ᱵᱩᱡᱷᱟᱹᱣ ᱵᱩᱡᱷᱟᱹᱣ ᱛᱮᱜᱮ ᱩᱱᱟᱹᱜ ᱫᱤᱱ ᱦᱩᱭᱮᱱ ᱨᱮᱦᱚᱸ, ᱟᱨ ᱵᱟᱠᱷᱟᱱᱤᱧ ᱢᱮᱛᱟᱭ ᱠᱟᱱᱟ, "ᱥᱚᱢᱫᱷᱤ, ᱟᱹᱰᱤ ᱜᱟᱱ ᱛᱮ ᱱᱟᱦᱟᱜ ᱦᱚᱭᱨᱟᱱ ᱨᱮᱵᱚ ᱧᱩᱨᱩᱜᱼᱟ, ᱡᱚᱛᱚ ᱜᱮ ᱱᱟᱦᱟᱜ᱾" ᱡᱚᱛᱚ ᱜᱮ ᱱᱟᱦᱟᱜ᱾ ᱦᱚᱸ, ᱟᱢ ᱥᱩᱢᱩᱝ ᱦᱚᱸ ᱵᱟᱝᱟ ᱪᱮ ᱟᱞᱮ ᱥᱩᱢᱩᱝ ᱦᱚᱸ ᱵᱟᱝᱟ᱾ ᱥᱩᱢᱩᱝ ᱦᱚᱸ ᱵᱟᱝᱟ᱾ ᱡᱚᱛᱚ ᱦᱚᱲ ᱜᱮ᱾ ᱵᱮᱥ ᱛᱮ ᱵᱟᱝ ᱜᱟᱱᱚᱜ ᱠᱷᱟᱱ ᱢᱟ ᱱᱟᱦᱟᱜ ᱚᱱᱟ ᱢᱟ ᱵᱟᱫᱽᱫᱷᱚ ᱜᱮᱭᱟ, ᱟᱫᱚ ᱵᱟᱫᱽᱫᱷᱚ᱾ ᱮᱴᱟᱜ ᱦᱚᱲ ᱧᱮᱞ ᱫᱚᱨᱠᱟᱨᱚᱜᱼᱟ᱾ ᱦᱚᱸ᱾ ᱥᱮ ᱵᱟᱝᱟ? ᱟᱫᱚ ᱯᱨᱚᱥᱟᱥᱚᱱ ᱞᱮᱵᱮᱞ ᱛᱮ ᱪᱟᱞᱟᱣ᱾ ᱪᱟᱞᱟᱣ᱾ ᱟᱪᱪᱷᱟ, ᱟᱫᱚ ᱱᱩᱱᱟᱹᱝ ᱥᱮᱨᱢᱟ ᱟᱹᱵᱤᱱᱟᱜ ᱚᱲᱟᱜ ᱨᱮ ᱢᱮᱱᱟᱭᱟ, ᱢᱟᱱᱮ ᱟᱡ ᱤᱫᱤ ᱦᱚᱸ ᱵᱟᱭ ᱦᱮᱡ ᱟᱠᱟᱱᱟ? ᱵᱟᱝᱟ, ᱢᱤᱫ ᱫᱤᱱ ᱜᱟᱱ ᱯᱟᱸᱡᱟ ᱦᱚᱸ ᱵᱟᱭ ᱦᱮᱡ ᱟᱠᱟᱱᱟ᱾ ᱠᱷᱚᱡᱽ ᱠᱷᱚᱵᱚᱨ ᱦᱚᱸ ᱵᱟᱝᱟ, ᱱᱚᱰᱮ ᱫᱚ ᱩᱛᱟᱹᱨ ᱫᱚ ᱵᱟᱝᱟ᱾ ᱢᱟᱹᱡᱷᱤ ᱢᱚᱬᱮ ᱦᱚᱲ ᱟᱛᱮ ᱪᱮᱫ ᱞᱮᱠᱟ ᱠᱷᱚᱵᱚᱨ ᱠᱚ ᱵᱟᱹᱵᱤᱱ ᱵᱷᱤᱲᱟᱹᱣ ᱠᱟᱜᱼᱟ? ᱵᱟᱝᱟ, ᱵᱷᱤᱲᱟᱹᱣ ᱟᱠᱟᱱᱟ᱾ ᱵᱷᱤᱲᱟᱹᱣ ᱟᱠᱟᱱᱟ᱾ ᱵᱷᱤᱲᱟᱹᱣ ᱟᱠᱟᱱᱟ, ᱩᱱᱤ ᱦᱚᱲ ᱦᱚᱸ ᱟᱠᱚ ᱢᱟᱹᱡᱷᱤ ᱠᱚᱲᱟ ᱡᱟᱦᱟᱸ ᱵᱟᱭ ᱛᱟᱦᱮᱸ ᱠᱟᱱᱟ, ᱩᱱᱤ ᱦᱚᱸ ᱱᱚᱰᱮ ᱵᱟᱯᱞᱟ ᱛᱮ ᱢᱤᱫ ᱥᱮᱨᱢᱟ ᱵᱟᱝ ᱫᱚ ᱵᱤᱥᱚᱭ ᱧᱩ ᱠᱮᱜᱼᱟ ᱪᱮ ᱪᱮᱫ ᱞᱮᱠᱟᱭᱮᱱᱟᱭ, ᱚᱱᱮ ᱚᱱᱠᱟᱛᱮ ᱩᱱᱤ ᱦᱚᱸ ᱠᱟᱹᱴᱤᱡ ᱮ ᱚᱥᱩᱵᱤᱫᱷᱟ ᱤᱭᱟᱹᱭᱮᱱ ᱛᱮ, ᱛᱟᱭᱱᱚᱢ ᱮᱱᱠᱷᱟᱱ ᱫᱚ ᱩᱱᱤ ᱦᱚᱸᱭ ᱛᱷᱤᱨ ᱛᱷᱟᱨ ᱮᱱᱟ᱾ ᱛᱷᱤᱨ ᱛᱷᱟᱨ ᱮᱱ ᱠᱷᱟᱱ ᱢᱟ ᱟᱡ ᱦᱚᱸ ᱡᱤᱵᱚᱱ ᱪᱟᱞᱟᱣ ᱮᱱ ᱠᱷᱟᱱ ᱢᱟ ᱟᱨ ᱛᱷᱤᱨ ᱛᱷᱟᱨ ᱮᱱᱟ᱾ ᱟᱨ ᱡᱟᱦᱟᱸᱭ ᱤᱫᱤ ᱠᱟᱛᱮᱢ ᱫᱩᱲᱩᱵᱼᱟ, ᱩᱱᱤ ᱢᱟ ᱚᱲᱟᱜ ᱨᱮ ᱵᱟᱭ ᱛᱟᱦᱮᱱ ᱠᱟᱱ᱾ ᱚᱱᱟ ᱡᱟᱦᱟᱸᱭ ᱜᱚᱝᱠᱮ ᱛᱟᱵᱤᱱ᱾ ᱦᱚᱸ, ᱩᱱᱤ ᱢᱟ ᱵᱟᱭ ᱛᱟᱦᱮᱱ ᱠᱟᱱᱟ᱾ ᱚᱠᱚᱭ ᱱᱤᱭᱮᱢ ᱜᱟᱞᱢᱟᱨᱟᱣᱟ? ᱚᱠᱚᱭᱮᱢ ᱜᱟᱞᱢᱟᱨᱟᱣᱮᱭᱟ, ᱚᱠᱚᱭᱮᱢ ᱤᱫᱤ ᱦᱚᱴᱚ ᱟᱭᱟ? ᱦᱚᱯᱚᱱ ᱮᱨᱟ ᱚᱠᱚᱭᱮᱢ ᱢᱮᱛᱟᱭᱟ, "ᱢᱟ ᱵᱷᱟᱹᱭ, ᱱᱩᱭ ᱵᱟᱹᱜᱤ ᱦᱚᱴᱚ ᱟᱭ"? ᱱᱩᱭᱟᱜ ᱟᱢ ᱠᱟᱛᱷᱟ ᱵᱩᱡᱷᱟᱹᱣ ᱢᱮ᱾ ᱚᱱᱠᱟ ᱵᱟᱭ ᱵᱩᱡᱷᱟᱹᱣ ᱫᱟᱲᱮᱭᱟᱜᱼᱟ ᱮᱴᱟᱜ ᱦᱚᱲ᱾ ᱟᱨᱮ, ᱚᱠᱚᱭᱮᱢ ᱮᱢ ᱠᱟᱭᱟ, ᱩᱱᱤ ᱫᱚᱭ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚᱭ ᱡᱮ ᱱᱩᱱ ᱢᱟᱨᱟᱝ ᱫᱤᱥᱚᱢ ᱨᱮ ᱢᱤᱫᱴᱟᱝ ᱧᱩᱛᱩᱢ ᱠᱟᱢᱟᱣ ᱯᱚᱨᱮ ᱱᱚᱝᱠᱟ ᱟᱡ ᱱᱤᱡᱮᱛᱮ ᱵᱮᱵᱟᱹᱲᱤᱡ ᱵᱷᱩᱞᱮ ᱠᱟᱹᱢᱤᱭᱮᱫᱼᱟ, ᱵᱟᱰᱟᱭ ᱛᱩᱞᱩᱡ, ᱚᱱᱟ ᱤᱫᱤ ᱠᱟᱛᱮ ᱪᱮᱫ ᱵᱤᱱ ᱢᱮᱱᱟ? ᱟᱨ ᱚᱱᱟ ᱤᱫᱤ ᱠᱟᱛᱮ ᱪᱮᱫ ᱞᱤᱧ ᱢᱮᱱᱟ? ᱟᱹᱞᱤᱧ ᱢᱟ ᱚᱱᱠᱟ ᱜᱮ ᱱᱟᱦᱟᱜ ᱞᱤᱧ ᱢᱮᱱᱮᱫ, ᱟᱨ ᱵᱟᱠᱷᱟᱱ ᱫᱚ ᱟᱹᱞᱤᱧ ᱟᱡ ᱦᱚᱸ ᱚᱥᱩᱵᱤᱫᱷᱟ ᱨᱮᱜᱮ ᱧᱩᱨᱩᱜᱼᱟᱭ, ᱠᱟᱢᱟᱣ ᱢᱟ ᱡᱚᱛᱚ ᱦᱚᱲ ᱜᱮᱵᱚ ᱠᱟᱢᱟᱣᱮᱫᱼᱟ, ᱵᱟᱠᱷᱟᱱ ᱟᱡ ᱦᱚᱸ ᱚᱱᱠᱟ ᱜᱮ ᱚᱥᱩᱵᱤᱫᱷᱟ ᱨᱮᱜᱮ ᱧᱩᱨᱩᱜᱼᱟᱭ᱾ ᱟᱨ ᱫᱤᱠᱩ ᱠᱚᱣᱟᱜ ᱠᱟᱛᱷᱟ ᱪᱮᱫ ᱮ ᱵᱷᱟᱹᱵᱤᱭᱟ ᱟᱡ ᱦᱚᱸ? ᱚᱱᱠᱟ ᱞᱮᱠᱟ ᱟᱫᱚ ᱢᱟᱨᱟᱝ ᱦᱚᱲ ᱮᱱᱠᱷᱟᱱ ᱪᱮᱫ ᱮᱢ ᱪᱤᱠᱟᱹᱭᱟ? ᱡᱚᱛᱚ ᱜᱮ ᱚᱱᱠᱟ ᱢᱟ ᱢᱮᱱᱟᱜ ᱵᱚᱱ ᱜᱮᱭᱟ ᱪᱮ, ᱡᱤᱵᱚᱱ ᱨᱮ ᱡᱚᱛᱚ ᱦᱚᱲᱟᱜ ᱜᱮ ᱞᱚᱜ ᱠᱟᱱᱟ᱾ ᱟᱹᱵᱤᱱᱟᱜ ᱦᱚᱸᱛᱚ ᱞᱚᱜ ᱠᱟᱱ ᱛᱮ ᱟᱹᱵᱤᱱ ᱵᱤᱱ ᱦᱮᱡ ᱮᱱᱟ᱾ ᱟᱫᱚ ᱯᱟᱞᱮ ᱜᱤᱫᱽᱨᱟᱹ ᱠᱚ ᱮᱨᱟ ᱠᱚ ᱯᱟᱞᱮ ᱵᱟᱹᱜᱤ ᱟᱠᱟᱫ ᱠᱚᱣᱟ, ᱚᱱᱟ ᱠᱚᱨᱮᱱᱟᱜ ᱚᱨᱥᱚᱝ ᱠᱚᱜᱮ ᱯᱟᱞᱮ ᱧᱩᱨ ᱟᱫᱮᱭᱟ ᱥᱮ ᱪᱮᱫ ᱞᱮᱠᱟ? ᱦᱳᱭ, ᱯᱟᱞᱮ ᱚᱱᱟ ᱫᱚ᱾ ᱱᱩᱠᱤᱱ ᱦᱟᱸᱜ ᱡᱟᱦᱟᱸ ᱛᱤᱱᱟᱹᱜ ᱮᱴᱠᱮᱴᱚᱬᱮ ᱨᱮ ᱢᱮᱱᱟᱜ ᱠᱤᱱᱟ, ᱨᱟᱜ ᱦᱚᱢᱚᱨᱮᱫᱼᱟ ᱠᱤᱱ᱾ ᱦᱳᱭ, ᱯᱟᱞᱮ ᱚᱱᱟ ᱠᱚᱜᱮ ᱚᱱᱠᱟᱛᱮ ᱯᱟᱞᱮ ᱚᱨᱥᱚᱝ ᱜᱮ ᱧᱩᱨ ᱟᱠᱟᱣᱟᱫᱮᱭᱟ᱾ ᱟᱨ ᱥᱚᱢᱚᱭ ᱢᱟ ᱟᱹᱪᱩᱨᱚᱜ ᱜᱮᱭᱟ᱾ ᱦᱳᱭ᱾ ᱟᱪᱪᱷᱟ, ᱤᱱᱟᱹ ᱯᱚᱨᱮ ᱟᱹᱵᱤᱱᱤᱡ ᱦᱚᱯᱚᱱ ᱮᱨᱟ ᱮᱢ ᱯᱚᱨᱮ ᱟᱨᱦᱚᱸ ᱢᱤᱫᱴᱮᱱ ᱪᱮᱫᱟᱜ ᱟᱹᱜᱩ ᱞᱮᱫᱮᱭᱟ, ᱵᱟᱲᱟᱭᱟᱵᱤᱱ ᱥᱮ ᱵᱟᱝ? ᱦᱚᱸ, ᱩᱱᱤ ᱫᱚᱞᱤᱧ ᱵᱟᱲᱟᱭ ᱞᱮᱫᱮᱭᱟ᱾ ᱩᱱᱤ ᱟᱹᱜᱩ ᱞᱮᱫᱮᱭᱟ, ᱤᱫᱤ ᱦᱚᱴᱚ ᱠᱟᱫᱮᱭᱟ ᱥᱮ ᱵᱟᱹᱜᱤ ᱠᱮᱫᱮᱭᱟ, ᱤᱧ ᱩᱱᱟᱹᱜ ᱵᱟᱹᱧ ᱵᱟᱲᱟᱭ ᱫᱟᱲᱮᱭᱟᱜ ᱠᱟᱱᱟ᱾ ᱚᱱᱠᱟ ᱠᱟᱛᱷᱟ᱾ ᱟᱨ ᱮᱭᱥᱮ ᱢᱟ ᱱᱟᱦᱟᱜ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱚᱱᱟ ᱢᱟ ᱟᱞᱟᱜᱽ ᱠᱟᱛᱷᱟ ᱠᱟᱱᱟ᱾ ᱟᱞᱟᱜᱽ ᱠᱟᱛᱷᱟ ᱠᱟᱱᱟ, ᱦᱳᱭ᱾ ᱛᱚ ᱟᱹᱜᱩ ᱫᱚ ᱱᱟᱦᱟᱜ ᱛᱚᱵᱮ ᱟᱯᱮ ᱯᱮ ᱮᱢᱟ ᱦᱟᱫᱮ ᱛᱟᱦᱮᱱ ᱦᱚᱯᱚᱱ ᱮᱨᱟ? ᱦᱳᱭ᱾ ᱟᱨ ᱢᱤᱫᱴᱮᱱ ᱟᱹᱜᱩ ᱞᱮᱫᱮᱭᱟ᱾ ᱟᱹᱜᱩ ᱞᱮᱫᱮᱭᱟ, ᱩᱱᱤ ᱫᱚ ᱪᱤᱞᱤ, ᱞᱟᱲᱠᱟ ᱥᱮ ᱢᱟᱦᱞᱮ? ᱞᱟᱲᱠᱟ ᱪᱮ ᱦᱩᱰᱤᱧ ᱠᱩᱲᱤ? ᱱᱚᱛᱮ ᱞᱟᱲᱠᱟ ᱠᱩᱲᱤ ᱟᱹᱜᱩ ᱞᱮᱫᱮᱭᱟ᱾ ᱟᱪᱪᱷᱟ, ᱱᱚᱜᱼᱚᱭ ᱱᱤᱛᱚᱜ ᱢᱟ ᱱᱟᱦᱟᱜ ᱩᱱᱠᱩ ᱡᱟᱦᱟᱸᱭ ᱱᱟᱦᱟᱜ ᱮ ᱜᱚᱛᱚ ᱟᱠᱟᱱᱟ, ᱠᱩᱲᱤ ᱜᱤᱫᱽᱨᱟᱹ ᱛᱟᱠᱚ, ᱩᱱᱠᱩ ᱢᱚᱴᱟᱢᱩᱴᱤ ᱱᱮᱯᱟᱞ ᱫᱤᱥᱚᱢ ᱨᱮᱱ ᱠᱟᱱᱟ ᱠᱚ, ᱚᱱᱟ ᱥᱟᱶᱛᱮ ᱢᱚᱴᱟᱢᱩᱴᱤ ᱡᱟᱦᱟᱸ ᱧᱮᱞᱚᱜᱚᱜ ᱠᱟᱱᱟ ᱵᱮᱥ ᱚᱲᱟᱜ ᱨᱤᱱᱤᱡ ᱠᱟᱱᱟᱭ ᱢᱮᱱᱛᱮ ᱵᱟᱰᱟᱭᱚᱜ ᱠᱟᱱᱟ᱾ ᱵᱟᱰᱟᱭᱚᱜ ᱠᱟᱱᱟ᱾ ᱟᱫᱚ ᱩᱱᱠᱩ ᱱᱟᱦᱟᱜ ᱛᱷᱟᱱᱟ ᱯᱩᱞᱤᱥ ᱱᱟᱦᱟᱜ ᱠᱚ ᱩᱭᱦᱟᱹᱨ ᱵᱷᱟᱵᱽᱱᱟ ᱟᱠᱟᱫ ᱥᱮ ᱠᱚ ᱮᱢ ᱩᱛᱟᱹᱨ ᱟᱠᱟᱫ ᱱᱟᱦᱟᱜ, ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱛᱷᱟᱱᱟ ᱯᱩᱞᱤᱥ ᱠᱟᱛᱷᱟ ᱟᱸᱡᱚᱢ ᱞᱮᱜᱼᱟ ᱞᱤᱧ᱾ ᱛᱚ ᱚᱱᱟ ᱦᱩᱭ ᱞᱮᱱᱠᱷᱟᱱ ᱢᱟ ᱱᱟᱦᱟᱜ ᱯᱩᱞᱤᱥ ᱤᱱᱠᱩᱣᱟᱨᱤ ᱦᱩᱭᱩᱜᱼᱟ, ᱯᱳᱥᱴᱢᱚᱨᱴᱚᱢ ᱡᱟᱦᱟᱸ ᱨᱤᱯᱳᱨᱴ ᱦᱤᱡᱩᱜᱼᱟ, ᱚᱱᱟ ᱦᱤᱥᱟᱹᱵ ᱛᱮ ᱱᱟᱦᱟᱜ ᱠᱚ ᱤᱭᱟᱹᱭᱟᱠᱚ᱾ ᱛᱚ ᱟᱹᱵᱤᱱᱤᱡ ᱡᱟᱶᱟᱭ ᱜᱚᱢᱠᱮ ᱱᱤᱛᱚᱜ ᱱᱟᱦᱟᱜ ᱟᱹᱰᱤ ᱮᱴᱠᱮᱴᱚᱬᱮ ᱨᱮ ᱱᱟᱦᱟᱜ ᱮ ᱧᱩᱨᱩᱜᱼᱟᱭ᱾ ᱧᱩᱨᱩᱜᱼᱟᱭ᱾ ᱟᱫᱚ ᱪᱮᱫ ᱞᱮᱠᱟ ᱟᱹᱵᱤᱱ ᱚᱱᱟ ᱤᱫᱤ ᱠᱟᱛᱮ ᱪᱮᱫ ᱵᱤᱱ ᱢᱮᱱᱟ? ᱟᱹᱞᱤᱧ ᱟᱨ ᱪᱮᱫ ᱞᱤᱧ ᱢᱮᱱᱟ, ᱚᱱᱟ ᱤᱫᱤ ᱠᱟᱛᱮ ᱟᱡᱟᱜ ᱚᱱᱟ ᱤᱭᱟᱹ ᱨᱮᱜᱮ ᱚᱱᱠᱟᱜ ᱠᱟᱱᱟᱭ ᱪᱮ, ᱵᱟᱠᱷᱟᱱ ᱢᱟ ᱴᱷᱤᱠ ᱜᱮᱭᱟ ᱦᱩᱱᱟᱹᱝ, ᱟᱹᱞᱤᱧ ᱴᱷᱮᱱ ᱦᱚᱸ, ᱟᱹᱞᱤᱧ ᱦᱚᱸ ᱚᱱᱠᱟ ᱢᱟ ᱵᱟᱹᱞᱤᱧ ᱚᱥᱩᱵᱤᱫᱷᱟ ᱞᱮᱫᱟ ᱪᱮ᱾ ᱛᱚ ᱟᱡᱟᱜ ᱴᱷᱤᱠ ᱠᱷᱟᱱ ᱫᱚ ᱟᱵᱚᱣᱟᱜ ᱦᱚᱸ ᱴᱷᱤᱠ ᱜᱮᱭᱟ, ᱢᱟᱱᱮ ᱚᱱᱟ ᱦᱤᱥᱟᱹᱵ ᱟᱹᱞᱤᱧ ᱫᱚᱞᱤᱧ ᱢᱮᱱ ᱞᱮᱜᱼᱟ᱾ ᱚᱱᱟ ᱛᱮᱜᱮ ᱟᱹᱞᱤᱧ ᱩᱱᱟᱹᱜ ᱫᱤᱱ ᱪᱮᱫ ᱦᱚᱸ ᱵᱟᱹᱞᱤᱧ ᱢᱮᱱ ᱵᱟᱲᱟ ᱞᱮᱜᱼᱟ, ᱛᱷᱤᱨ ᱟᱠᱟᱱᱟᱞᱤᱧ᱾ ᱟᱫᱚᱞᱤᱧ ᱢᱮᱱᱟ, ᱟᱨ ᱥᱩᱱᱫᱤ ᱥᱟᱞᱟᱜ ᱦᱚᱸ ᱟᱹᱞᱤᱧ ᱢᱟ ᱵᱮᱥ ᱜᱮ ᱪᱮ᱾ ᱟᱫᱚ ᱢᱮᱱᱟ, ᱵᱮᱥ ᱜᱮ, ᱦᱟᱯᱮ ᱵᱩᱡᱷᱟᱹᱣᱟ ᱱᱟᱦᱟᱜ ᱞᱟᱝ ᱮ ᱢᱮᱱᱮᱜᱼᱟ᱾ ᱫᱟᱬᱟ ᱫᱟᱬᱟ ᱛᱮ ᱱᱟᱦᱟᱜ ᱟᱡ ᱛᱮᱜᱮ ᱫᱟᱬᱟ ᱟᱹᱲᱤᱥ ᱞᱮᱱᱠᱷᱟᱱ ᱱᱟᱦᱟᱜ ᱮ ᱨᱩᱣᱟᱹᱲᱟᱭ ᱚᱲᱟᱜ ᱛᱮ᱾ ᱨᱩᱣᱟᱹᱲᱟᱭ᱾ ᱢᱤᱫᱴᱟᱝ ᱛᱤᱱᱟᱹᱝ ᱥᱚᱸᱰᱚ ᱛᱤᱱᱟᱹᱝ ᱫᱤᱱᱮ ᱫᱟᱬᱟᱱᱟ, ᱵᱟᱝ? ᱫᱟᱬᱟᱱᱟ, ᱦᱚᱸ᱾ ᱞᱟᱸᱜᱟ ᱞᱮᱱᱠᱷᱟᱱ, ᱦᱚᱸ, ᱱᱚᱰᱮ ᱜᱮ ᱱᱟᱦᱟᱜ ᱨᱩᱣᱟᱹᱲ᱾ ᱚᱱᱮ ᱚᱱᱠᱟ ᱠᱟᱛᱷᱟ᱾ ᱟᱫᱚ ᱢᱮᱱ ᱡᱤᱱᱤᱥ ᱦᱩᱭᱩᱜ ᱠᱟᱱᱟ, ᱟᱠᱚ ᱚᱸᱰᱮ ᱡᱟᱦᱟᱸ ᱟᱠᱚ ᱚᱲᱟᱜ ᱦᱚᱲ, ᱩᱱᱠᱩ ᱢᱟ ᱱᱟᱦᱟᱜ ᱴᱳᱴᱟᱞᱤ ᱵᱟᱠᱚ ᱥᱤᱠᱟᱹᱨᱮᱫ ᱛᱟᱦᱮᱱ ᱵᱟᱯᱞᱟ ᱟᱠᱟᱱᱟᱭ ᱢᱮᱱᱛᱮ᱾ ᱪᱮᱠᱟ ᱵᱟᱝᱟ, ᱵᱟᱯᱞᱟ ᱜᱮ ᱩᱱᱠᱩ ᱠᱟᱹᱴᱤᱡ ᱫᱷᱟᱨᱟ ᱠᱚ ᱛᱟᱦᱮᱸ ᱠᱟᱱᱟ, ᱟᱫᱚᱢ ᱫᱚ ᱮᱱᱦᱚᱸ ᱠᱚ ᱩᱭᱦᱟᱹᱨ ᱜᱮᱭᱟ ᱠᱚ, ᱱᱩᱠᱩ ᱜᱤᱫᱽᱨᱟᱹ ᱠᱚᱠᱚ ᱩᱭᱦᱟᱹᱨᱟ, ᱩᱱᱤ ᱵᱟᱭ ᱩᱭᱦᱟᱹᱨᱟ ᱱᱟᱦᱟᱜ᱾ ᱟᱨ ᱱᱚᱣᱟ ᱢᱟ ᱵᱟᱯᱞᱟ ᱠᱟᱛᱷᱟ ᱢᱟ ᱩᱠᱩ ᱠᱟᱛᱷᱟ ᱢᱟ ᱵᱟᱝ ᱵᱟᱝ ᱠᱟᱱᱟ᱾ ᱟᱨ ᱴᱚᱞᱟ ᱨᱮᱱ ᱫᱚᱠᱚ ᱵᱟᱰᱟᱭ ᱜᱮᱭᱟ, ᱴᱚᱞᱟ ᱨᱮᱱ ᱢᱟᱹᱡᱷᱤ ᱢᱚᱬᱮ ᱦᱚᱲ ᱦᱚᱸᱠᱚ ᱵᱟᱰᱟᱭ ᱜᱮᱭᱟ, ᱜᱟᱹᱰᱤ ᱠᱚ ᱟᱹᱜᱩ ᱞᱮᱜᱼᱟ, ᱚᱱᱮ ᱤᱱᱠᱟᱹ ᱛᱮᱦᱚᱸ ᱵᱟᱝᱟ᱾ ᱵᱟᱝᱟ, ᱢᱚᱬᱮ ᱦᱚᱲ ᱠᱚᱢᱟ ᱱᱟᱦᱟᱜ ᱠᱚ ᱢᱮᱱᱮᱜᱼᱟ, ᱵᱟᱝᱟ, ᱵᱟᱯᱞᱟ ᱟᱠᱟᱱᱟ᱾ ᱵᱟᱯᱞᱟ, ᱦᱚᱸ᱾ ᱟᱠᱚ ᱚᱲᱟᱜ ᱦᱚᱲ ᱫᱚᱠᱚ ᱢᱮᱱᱮᱜᱼᱟ, ᱵᱟᱭ ᱵᱟᱯᱞᱟ ᱟᱠᱟᱱᱟ᱾ ᱪᱮᱫ ᱞᱮᱠᱟ ᱨᱮ ᱵᱟᱭ ᱵᱟᱯᱞᱟ ᱟᱠᱟᱱᱟ? ᱚᱱᱟ ᱫᱚ ᱱᱟᱦᱟᱜ ᱟᱹᱞᱤᱧ ᱪᱤᱠᱟᱹ ᱛᱮᱞᱤᱧ ᱢᱮᱱ ᱠᱮᱭᱟ? ᱯᱟᱞᱮ ᱟᱦᱨᱮ ᱵᱟᱦᱨᱮ ᱚᱠᱟ ᱠᱚᱨᱮ ᱫᱚᱦᱚ ᱞᱮᱫ ᱠᱚᱣᱟᱭ, ᱱᱚᱰᱮ ᱚᱲᱟᱜ ᱠᱚᱫᱚ ᱵᱟᱭ ᱟᱹᱜᱩ ᱵᱟᱭ ᱥᱮᱴᱮᱨ ᱞᱮᱫ ᱠᱚᱣᱟ ᱯᱟᱞᱮ, ᱱᱚᱜᱼᱚ ᱚᱱᱠᱟ ᱞᱮᱠᱟ ᱵᱤᱱ ᱵᱷᱟᱹᱵᱤ ᱠᱮᱜᱼᱟ᱾ ᱵᱟᱝ, ᱚᱱᱠᱟ ᱠᱚ ᱢᱮᱱᱮᱜᱼᱟ᱾ ᱦᱚᱸ᱾ ᱦᱮᱸ ᱪᱮ, ᱵᱟᱯᱞᱟ ᱦᱩᱭ ᱡᱟᱦᱟᱱ ᱠᱚᱣᱟ ᱵᱟᱦᱨᱮ ᱨᱮ᱾ ᱟᱫᱚ ᱟᱯᱮ ᱢᱟ ᱚᱲᱟᱜ ᱨᱮᱜᱮ ᱯᱮ ᱮᱢ ᱠᱟᱫᱟ᱾ ᱵᱟᱝ, ᱚᱲᱟᱜ ᱨᱮᱜᱮ᱾ ᱚᱲᱟᱜ ᱠᱷᱚᱱ ᱜᱮᱠᱚ ᱤᱫᱤ ᱠᱟᱫᱟ, ᱚᱲᱟᱜ ᱨᱮᱜᱮ ᱵᱟᱯᱞᱟ ᱦᱩᱭ ᱟᱠᱟᱱᱟ᱾ ᱟᱪᱪᱷᱟ, ᱛᱟᱭᱚᱢ ᱫᱟᱨᱟᱢ ᱪᱮᱫ ᱠᱚᱵᱤᱱ ᱩᱭᱦᱟᱹᱨᱮᱜᱼᱟ? ᱡᱟᱦᱟᱸ ᱛᱤᱥᱚᱜ ᱡᱩᱫᱤ ᱦᱚᱯᱚᱱ ᱮᱨᱟᱢ ᱛᱟᱹᱵᱤᱱᱮ ᱫᱚᱦᱚ ᱨᱩᱣᱟᱹᱲᱮᱭᱟ, ᱪᱮᱫ ᱞᱮᱠᱟ, ᱵᱷᱮᱡᱟᱭᱟᱵᱤᱱ ᱪᱮ ᱵᱟᱝ? ᱵᱟᱝᱟ, ᱵᱷᱮᱡᱟᱭᱟᱞᱤᱧ᱾ ᱪᱤᱠᱟ ᱵᱟᱝ? ᱵᱷᱮᱡᱟᱭᱟ᱾ ᱟᱹᱞᱤᱧ ᱦᱚᱲ ᱠᱟᱱᱟ, ᱟᱹᱞᱤᱧ ᱫᱚ ᱪᱮᱫ ᱫᱚᱨᱠᱟᱨ ᱩᱱᱤ ᱫᱚ, ᱵᱩᱡᱷᱟᱹᱣ? ᱟᱹᱠᱤᱱ ᱵᱮᱥ ᱠᱷᱟᱱ ᱜᱮ ᱟᱹᱞᱤᱧ ᱫᱚᱞᱤᱧ ᱵᱷᱮᱡᱟ ᱨᱩᱣᱟᱹᱲ ᱫᱟᱲᱮᱭᱟᱭᱟ᱾ ᱟᱨ ᱱᱤᱛᱚᱜ ᱢᱟ ᱟᱹᱵᱤᱱ ᱵᱚᱭᱮᱥ ᱦᱚᱸ ᱪᱟᱞᱟᱣ ᱤᱫᱤᱜ ᱠᱟᱱᱟ᱾ ᱦᱚᱸ᱾ ᱱᱤᱡᱮ ᱢᱟ ᱱᱟᱦᱟᱜ ᱟᱹᱵᱤᱱ ᱵᱟᱹᱵᱤᱱ ᱫᱮᱠᱷᱵᱷᱟᱞ ᱫᱟᱲᱮᱭᱟᱭᱟ᱾ ᱵᱟᱝᱟ, ᱵᱟᱝᱟ, ᱟᱹᱞᱤᱧ ᱚᱱᱟ ᱠᱷᱟᱹᱛᱤᱨ ᱜᱮ ᱠᱩᱲᱤ ᱜᱤᱫᱽᱨᱟᱹ ᱵᱚᱱ ᱴᱷᱟᱶ ᱠᱚᱣᱟ᱾ ᱴᱷᱟᱶ ᱠᱚᱣᱟ, ᱦᱳᱭ᱾ ᱟᱹᱞᱤᱧ ᱢᱟ ᱩᱱᱟᱹᱜ ᱡᱟᱭᱜᱟ ᱦᱚᱸ ᱛᱟᱹᱞᱤᱧ ᱵᱟᱹᱱᱩᱜ ᱟᱱᱟ᱾ ᱢᱟᱱᱮ ᱦᱟᱹᱱᱤ ᱠᱩᱲᱤ ᱜᱤᱫᱽᱨᱟᱹ ᱠᱟᱱ ᱨᱮᱦᱚᱸ, ᱦᱚᱯᱚᱱ ᱮᱨᱟ ᱛᱟᱭ ᱢᱮᱱᱟᱭ ᱨᱮᱦᱚᱸ ᱜᱮ, ᱟᱹᱞᱤᱧ ᱢᱟ ᱡᱟᱭᱜᱟ ᱦᱚᱸ ᱵᱟᱹᱞᱤᱧ ᱮᱢ ᱫᱟᱲᱮᱭᱟᱭᱟ ᱪᱮ ᱱᱚᱰᱮ᱾ ᱟᱫᱚ ᱱᱤᱛᱚᱜ ᱵᱟᱠᱚ ᱫᱟᱭᱤᱛᱛᱚ ᱵᱷᱳᱨ ᱢᱟ ᱱᱟᱦᱟᱜ ᱟᱹᱞᱤᱧᱟᱜ ᱤᱭᱟᱹ ᱨᱮᱜᱮ ᱢᱮᱱᱟᱭᱟ, ᱟᱫᱚ ᱡᱟᱦᱟᱸ ᱜᱮ ᱡᱚᱢ ᱠᱚ ᱮᱢᱚᱜ ᱢᱟ ᱦᱩᱭᱩᱜ ᱜᱮᱭᱟ᱾ ᱟᱯᱟᱛ ᱦᱤᱥᱟᱹᱵ ᱛᱮ ᱱᱤᱡᱮᱨᱟᱜ ᱠᱚᱨᱛᱚᱵᱵᱚ ᱢᱟ ᱱᱟᱦᱟᱜ ᱵᱤᱱ ᱠᱟᱹᱢᱤᱭᱮᱫᱼᱟ᱾ ᱦᱳᱭ᱾ ᱟᱫᱚ ᱡᱟᱶᱟᱭ ᱜᱚᱢᱠᱮ ᱛᱟᱵᱤᱱ ᱜᱮ ᱱᱟᱦᱟᱜ ᱩᱱᱤ ᱪᱮᱛᱟᱱ ᱨᱮᱜᱮ ᱱᱟᱦᱟᱜ ᱰᱤᱯᱮᱱᱰᱮᱜᱼᱟ᱾ ᱫᱚᱦᱚᱭᱟ ᱵᱟᱭ ᱫᱚᱦᱚᱭᱟ, ᱚᱱᱟ ᱢᱟ ᱱᱟᱦᱟᱜ ᱟᱡᱟᱜ ᱵᱮᱯᱟᱨ ᱠᱟᱱᱟ᱾ ᱵᱮᱯᱟᱨ ᱠᱟᱱᱟ᱾ ᱠᱤᱱᱛᱩ ᱢᱚᱴᱟᱢᱩᱴᱤ ᱯᱚᱨᱤᱥᱛᱷᱤᱛᱤ ᱫᱚ ᱥᱟᱢᱱᱟ ᱦᱩᱭ ᱟᱭᱟ᱾ ᱦᱚᱸ, ᱡᱟᱦᱟᱸ ᱦᱤᱞᱳᱜ ᱜᱮ ᱚᱱᱟ ᱫᱚ ᱥᱟᱢᱱᱟ ᱫᱚ ᱦᱩᱭ ᱟᱭ ᱜᱮᱭᱟ᱾ ᱚᱱᱟ ᱫᱚ ᱟᱡ ᱜᱮ ᱜᱚᱜ ᱟᱠᱟᱫ ᱟᱭ ᱪᱮ ᱢᱟᱲᱟᱝ ᱠᱷᱚᱱ᱾ ᱟᱨ ᱡᱟᱦᱟᱸ ᱨᱮᱵᱚ ᱟᱹᱠᱷᱨᱤᱧᱮᱫ ᱠᱚᱣᱟ, ᱟᱵᱚ ᱵᱚ ᱧᱮᱞᱮᱫ ᱠᱚᱣᱟ, ᱩᱱᱠᱩ ᱢᱟ ᱫᱩᱥᱨᱟᱹ ᱵᱟᱨ ᱢᱟ ᱟᱭᱳ ᱵᱟᱵᱟᱣᱟᱜ ᱢᱟ ᱚᱱᱟ ᱢᱟ ᱵᱟᱹᱱᱩᱜ ᱟᱱᱟ᱾ ᱱᱤᱛ ᱢᱟ ᱚᱠᱟ ᱚᱲᱟᱜ ᱨᱮ ᱵᱚᱞᱚ ᱟᱠᱟᱱᱟ, ᱢᱟᱱᱮ ᱩᱱᱠᱩᱣᱟᱜ ᱜᱮ ᱦᱩᱭᱩᱜᱼᱟ ᱪᱮ᱾ ᱢᱟᱱᱮ ᱜᱩᱡᱩᱜᱼᱟ, ᱟᱫᱚᱜᱼᱟᱭ᱾ ᱟᱞᱮ ᱢᱟ ᱱᱤᱛ ᱢᱟ ᱱᱚᱰᱮ ᱢᱟ ᱵᱟᱞᱮ ᱤᱭᱟᱹᱜᱼᱟ ᱱᱟᱦᱟᱜ᱾ ᱩᱱᱤ ᱢᱟ ᱟᱠᱚᱭᱤᱡ ᱦᱚᱲ ᱠᱟᱱᱟᱭ᱾ ᱟᱠᱚ ᱠᱚ ᱤᱫᱤ ᱨᱩᱣᱟᱹᱲᱟ᱾ ᱢᱮᱲᱦᱮᱫ ᱥᱟᱠᱚᱢ ᱦᱚᱸ ᱛᱟᱭ ᱢᱮᱱᱟᱜ ᱜᱮᱭᱟ, ᱢᱚᱞᱚᱝ ᱨᱮ ᱥᱤᱸᱫᱩᱨ ᱦᱚᱸ ᱢᱮᱱᱟᱜ ᱜᱮᱭᱟ ᱱᱤᱛ ᱫᱷᱟᱹᱨᱤᱡ ᱦᱚᱸ ᱠᱟᱛᱷᱟ ᱨᱮᱱᱟᱜ᱾ ᱟᱨ ᱩᱱᱤ ᱟᱨ ᱪᱮᱫ ᱞᱮᱠᱟ ᱟᱵᱚ ᱵᱚ ᱢᱮᱱᱟ ᱟᱹᱞᱤᱧ ᱠᱟᱱᱟᱭ ᱢᱮᱱᱛᱮ? ᱟᱵᱚᱭᱤᱡ ᱫᱚ ᱵᱟᱭ ᱦᱩᱭ ᱫᱟᱲᱮᱭᱟᱜᱼᱟ ᱩᱱᱤ ᱫᱚ᱾ ᱟᱪᱪᱷᱟ, ᱟᱫᱚ ᱱᱚᱜᱼᱚᱭ ᱡᱮ ᱤᱭᱩᱴᱩᱵᱽ ᱠᱚᱨᱮ ᱯᱩᱨᱟᱹᱭ ᱯᱷᱮᱢᱟᱥ ᱮᱱᱟ, ᱤᱱᱟᱹ ᱯᱚᱨᱮ ᱦᱚᱸ ᱵᱟᱹᱵᱤᱱ ᱱᱮᱣᱛᱟ ᱜᱮᱞᱟ ᱞᱮᱫᱮᱭᱟ ᱡᱮ ᱦᱮᱡ ᱧᱚᱜᱚᱜ ᱵᱤᱱ, ᱧᱮᱞ ᱤᱫᱤ ᱠᱤᱱ ᱵᱤᱱ? ᱦᱮᱸ᱾ ᱵᱟᱝ, ᱟᱹᱞᱤᱧ ᱵᱟᱹᱞᱤᱧ ᱱᱮᱣᱛᱟ ᱟᱠᱟᱫᱟ᱾ ᱩᱱᱤ ᱢᱟ ᱱᱚᱛᱮ ᱨᱮᱢᱟ ᱵᱟᱭ ᱛᱟᱦᱮᱱᱟ, ᱟᱨ ᱪᱮᱫ ᱞᱮᱠᱟ ᱞᱤᱧ ᱱᱮᱣᱛᱟᱭᱟ? ᱚᱲᱟᱜ ᱦᱚᱸ ᱚᱱᱮ ᱟᱡ ᱮ ᱱᱚᱥᱴᱚᱭᱮᱱ ᱡᱚᱦᱚᱜ ᱦᱮᱡ ᱞᱮᱱᱟ, ᱚᱱᱟ ᱠᱚᱨᱮ ᱜᱮ ᱵᱷᱮᱡᱟ ᱵᱟᱲᱟ ᱠᱮᱜᱼᱟᱭ᱾ ᱟᱨ ᱟᱞᱮ ᱢᱟ ᱵᱟᱠᱚ ᱦᱮᱡ ᱞᱮᱱᱟ ᱱᱚᱰᱮ ᱞᱟᱹᱞᱟᱹᱭ ᱦᱚᱸ, ᱪᱮ ᱯᱷᱳᱱ ᱯᱷᱟᱱ ᱦᱚᱸ ᱵᱟᱭ ᱦᱩᱭ ᱞᱮᱱᱟ, ᱵᱟᱹᱞᱤᱧ ᱪᱟᱞᱟᱣ ᱟᱠᱟᱱᱟ ᱵᱷᱟᱸᱰᱟᱱ ᱨᱮᱦᱚᱸ᱾ ᱟᱡ ᱟᱭᱳ ᱵᱷᱟᱸᱰᱟᱱ ᱥᱚᱢᱚᱭ ᱫᱚ ᱵᱟᱠᱚ ᱞᱟᱹᱭᱟᱫ ᱯᱮᱭᱟ? ᱵᱟᱝᱟ, ᱵᱟᱠᱚ ᱞᱟᱹᱭᱟᱫ ᱞᱮᱭᱟ᱾ ᱛᱟᱦᱞᱮ ᱥᱚᱢᱫᱷᱤ ᱨᱟᱡᱟ ᱢᱟ ᱯᱮᱲᱟ ᱞᱮᱠᱟ ᱢᱟ ᱵᱟᱭ ᱢᱚᱱᱮ ᱞᱮᱫ ᱵᱤᱱᱟ, ᱦᱤᱲᱤᱧ ᱠᱮᱫ᱾ ᱦᱚᱸ, ᱦᱤᱲᱤᱧ ᱠᱮᱫ ᱞᱤᱧᱟ ᱤᱧ ᱠᱷᱚᱱ ᱜᱮ᱾ ᱟᱨ ᱵᱤᱱ ᱢᱮᱱᱮᱫᱼᱟ ᱥᱚᱢᱫᱷᱤ ᱫᱚ ᱵᱟᱝᱟ, ᱵᱷᱟᱜᱮ ᱜᱮ᱾ ᱢᱟᱲᱟᱝ ᱫᱚ ᱵᱮᱥ ᱜᱮ, ᱦᱤᱡᱩᱜ ᱥᱮᱱᱚᱜ ᱵᱮᱥ ᱜᱮ᱾ ᱟᱹᱞᱤᱧ ᱦᱚᱸ ᱢᱤᱫ ᱥᱮᱨᱢᱟ ᱢᱮᱰᱤᱠᱮᱞ ᱠᱚᱦᱚᱸ ᱦᱮᱡ ᱞᱮᱱ ᱜᱮᱭᱟ ᱦᱚᱯᱚᱱ ᱮᱨᱟᱭ ᱥᱟᱞᱟᱜ᱾ ᱟᱫᱚ ᱱᱮᱛᱟᱨ ᱫᱚ ᱵᱚᱞᱮ ᱯᱚᱠᱮᱴ ᱠᱚ ᱜᱚᱨᱚᱢ ᱮᱱᱛᱮ ᱟᱨ ᱦᱳᱭ, ᱦᱤᱲᱤᱧ, ᱦᱳᱭ᱾ ᱢᱮᱱᱟ ᱯᱟᱞᱮ ᱱᱮᱛᱟᱨ ᱠᱷᱚᱨᱪᱚ ᱰᱷᱮᱨᱚᱜᱼᱟ ᱦᱟᱸᱜ, ᱚᱱᱟ ᱦᱤᱥᱟᱹᱵ ᱛᱮ ᱯᱟᱞᱮ᱾ ᱦᱳᱭ᱾ ᱚᱱᱠᱟ ᱠᱟᱛᱷᱟ, ᱟᱫᱚ ᱪᱮᱫ ᱵᱚ ᱢᱮᱱᱟ? ᱟᱪᱪᱷᱟ, ᱦᱟᱯᱮᱱ ᱫᱤᱱ ᱞᱟᱹᱜᱤᱫ ᱪᱮᱫ ᱵᱤᱱ ᱩᱭᱦᱟᱹᱨ ᱟᱠᱟᱫᱼᱟ? ᱦᱚᱯᱚᱱ ᱮᱨᱟᱢ ᱪᱮᱫ ᱞᱮᱠᱟ ᱨᱮᱵᱤᱱ ᱡᱟᱶᱟᱭ ᱜᱚᱢᱠᱮ ᱴᱷᱮᱱ ᱵᱤᱱ ᱤᱭᱟᱹᱭᱟ, ᱮᱱᱛᱷᱮᱱ ᱫᱟᱠᱷᱚᱞᱮᱭᱟ ᱵᱤᱱ, ᱪᱮᱫ ᱞᱮᱠᱟ ᱠᱟᱛᱮ ᱵᱤᱱ ᱩᱭᱦᱟᱹᱨ ᱟᱠᱟᱫᱼᱟ? ᱟᱫᱚ ᱟᱹᱞᱤᱧ ᱫᱚ ᱢᱚᱬᱮ ᱦᱚᱲ ᱜᱮᱠᱚ ᱢᱮᱱ ᱟᱠᱟᱣᱟᱫ ᱞᱤᱧᱟ, ᱡᱟᱦᱟᱸ ᱞᱮᱠᱟ ᱦᱮᱡ ᱞᱮᱱᱠᱷᱟᱱ ᱚᱲᱟᱜ ᱛᱮ, ᱟᱞᱮ ᱞᱮ ᱯᱷᱳᱱ ᱞᱮᱠᱷᱟᱱ ᱦᱟᱸᱜ, ᱢᱟᱱᱮ ᱛᱟᱦᱮᱸ ᱧᱚᱜ ᱫᱚᱨᱠᱟᱨ᱾ ᱩᱱᱤ ᱢᱟ ᱵᱟᱭ ᱛᱟᱦᱮᱱ ᱠᱟᱱᱟ ᱪᱮ᱾ ᱛᱟᱦᱮᱸ ᱧᱚᱜ ᱞᱮᱱᱠᱷᱟᱱ ᱦᱟᱸᱜ ᱞᱮ ᱯᱷᱳᱱ ᱟᱢᱟ ᱦᱟᱸᱜ ᱞᱮ, ᱟᱨ ᱚᱸᱰᱮᱱ ᱠᱚ ᱢᱚᱬᱮ ᱦᱚᱲ ᱠᱚ ᱥᱟᱵ ᱠᱟᱛᱮ ᱦᱤᱡᱩᱜ ᱯᱮ᱾ ᱨᱚᱯᱚᱲᱟᱵᱚᱱ᱾ ᱨᱚᱯᱚᱲᱟᱵᱚᱱ᱾ ᱟᱪᱪᱷᱟ, ᱢᱟᱹᱡᱷᱤ ᱢᱚᱬᱮ ᱦᱚᱲ ᱟᱛᱮ ᱡᱩᱫᱤ ᱠᱟᱹᱢᱤ ᱵᱟᱝ ᱜᱟᱱ ᱞᱮᱱᱟ, ᱛᱟᱦᱚᱞᱮ ᱠᱚ ᱪᱮᱫ ᱞᱮᱠᱟ? ᱮᱱᱠᱷᱟᱱ ᱫᱚ ᱦᱟᱱᱛᱮ ᱜᱮ ᱪᱟᱞᱟᱜ ᱦᱩᱭᱩᱜᱼᱟ, ᱟᱨ ᱧᱮᱞ ᱦᱩᱭᱩᱜᱼᱟ᱾ ᱛᱷᱟᱱᱟ ᱯᱩᱞᱤᱥ ᱥᱮᱱ? ᱦᱳᱭ, ᱚᱱᱛᱮ ᱜᱮ ᱧᱮᱞ ᱦᱩᱭᱩᱜᱼᱟ, ᱟᱨ ᱪᱮᱫ ᱵᱚ ᱪᱤᱠᱟᱹᱭᱟ ᱵᱟᱠᱷᱟᱱ? ᱵᱟᱫᱽᱫᱷᱚ ᱛᱮ? ᱵᱟᱫᱽᱫᱷᱚ ᱛᱮ, ᱚᱱᱟ ᱫᱚ ᱵᱟᱫᱽᱫᱷᱚ ᱛᱮ᱾ ᱟᱨ ᱱᱚᱝᱠᱟ ᱜᱟᱱᱚᱜ ᱠᱷᱟᱱ ᱢᱟ ᱚᱱᱟ ᱦᱚᱸ ᱴᱷᱤᱠ ᱜᱮᱭᱟ ᱟᱫᱚ᱾ ᱟᱨ ᱢᱩᱪᱟᱹᱫ ᱨᱮ ᱫᱤᱥᱚᱢ ᱦᱚᱲ ᱪᱮᱫ ᱵᱤᱱ ᱢᱮᱛᱟ ᱠᱚᱣᱟ? ᱥᱚᱢᱟᱡᱽ ᱨᱮ ᱱᱚᱝᱠᱟ ᱟᱵᱚᱨᱮᱱ ᱠᱩᱲᱤ ᱜᱤᱫᱽᱨᱟᱹ ᱪᱮᱛᱟᱱ ᱨᱮᱜᱮ ᱱᱟᱦᱟᱪᱟᱨ ᱵᱟᱹᱲᱛᱤᱭᱮᱜᱼᱟᱭ ᱢᱮᱱᱛᱮ ᱠᱷᱚᱵᱚᱨ ᱢᱤᱫᱴᱟᱝ ᱧᱟᱢᱚᱜ ᱠᱟᱱᱟ, ᱚᱱᱟ ᱤᱫᱤ ᱠᱟᱛᱮ ᱪᱮᱫ ᱵᱤᱱ ᱢᱮᱱᱟ? ᱮᱨᱟ ᱢᱟᱹᱡᱩ ᱛᱟᱦᱮᱱ ᱛᱩᱞᱩᱡ᱾ ᱚᱱᱟ ᱫᱚ ᱟᱹᱰᱤ ᱵᱷᱩᱞ ᱜᱮᱭᱟ᱾ ᱢᱟᱱᱮ ᱢᱤᱫᱴᱟᱝ ᱵᱟᱝ ᱟᱹᱥᱩᱞ ᱫᱟᱲᱮ ᱠᱟᱛᱮ, ᱜᱤᱫᱽᱨᱟᱹ ᱯᱤᱫᱽᱨᱟᱹ ᱫᱟᱹᱲ ᱵᱟᱹᱜᱤ ᱠᱟᱛᱮ, ᱟᱨᱦᱚᱸ ᱟᱢ ᱫᱚ ᱵᱟᱝᱟ ᱮᱨᱟ ᱜᱮᱢ ᱧᱟᱢ ᱠᱚᱣᱟ, ᱚᱱᱟ ᱫᱚ ᱢᱤᱫᱴᱟᱝ ᱵᱷᱩᱞ ᱫᱷᱟᱨᱚᱱ ᱠᱟᱱᱟ, ᱵᱩᱡᱷᱟᱹᱣ᱾ ᱠᱤᱱᱛᱩ ᱫᱟᱲᱮᱭᱟᱠᱚ ᱠᱷᱟᱱ ᱫᱚᱢ ᱵᱟᱨᱭᱟ ᱯᱮᱭᱟ ᱦᱚᱸ ᱜᱟᱱᱚᱜ ᱜᱮᱭᱟ, ᱠᱤᱱᱛᱩ ᱢᱟᱱᱟ ᱫᱚ ᱵᱟᱹᱱᱩᱜ ᱟᱱᱟ᱾ ᱠᱤᱱᱛᱩ ᱫᱟᱲᱮ ᱪᱮᱛᱟᱱ ᱨᱮ ᱡᱚᱛᱚ ᱟᱹᱥᱩᱞ ᱫᱚᱨᱠᱟᱨ᱾ ᱟᱨ ᱢᱤᱫ ᱦᱚᱲᱮᱢ ᱞᱟᱜᱟᱭᱟ, ᱢᱤᱫ ᱦᱚᱲᱮᱢ ᱟᱹᱜᱩᱭᱟ, ᱚᱱᱠᱟ ᱫᱚ ᱪᱮᱫ ᱞᱮᱠᱟ? ᱚᱱᱟ ᱫᱚ ᱦᱚᱲ ᱠᱚᱣᱟᱜ ᱠᱟᱹᱢᱤ ᱫᱚ ᱵᱟᱝ ᱠᱟᱱᱟ, ᱚᱱᱟ ᱫᱚ ᱰᱟᱹᱝᱨᱤ ᱢᱮᱨᱚᱢ ᱚᱱᱠᱟ ᱠᱚ ᱠᱟᱹᱢᱤᱭᱟ, ᱵᱩᱡᱷᱟᱹᱣ ᱠᱮᱜᱼᱟ ᱵᱤᱱ? ᱪᱚᱞᱚ, ᱱᱩᱠᱤᱱ ᱥᱟᱞᱟᱜ ᱢᱟ ᱜᱟᱞᱢᱟᱨᱟᱣ ᱦᱩᱭᱱᱟ, ᱦᱚᱯᱚᱱ ᱮᱨᱟ ᱛᱟᱹᱠᱤᱱ ᱢᱟ ᱵᱟᱹᱱᱩᱜ ᱮᱭᱟ, ᱟᱨ ᱩᱱᱠᱤᱱ ᱢᱟ ᱱᱟᱞᱦᱟ ᱛᱩᱢᱟᱹᱞ ᱠᱟᱹᱢᱤ ᱫᱤᱥᱚᱢ ᱨᱮ ᱢᱮᱱᱟᱜ ᱠᱤᱱᱟ᱾ ᱩᱱᱠᱤᱱ ᱥᱟᱞᱟᱜ ᱚᱱᱟ ᱜᱟᱞᱢᱟᱨᱟᱣ ᱨᱮᱱᱟᱜ ᱵᱚᱱ ᱪᱮᱥᱴᱟᱭᱟ, ᱛᱮᱦᱮᱧ ᱫᱚ ᱵᱟᱭ ᱥᱚᱢᱵᱷᱚᱵᱚᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ, ᱮᱱᱠᱷᱟᱱ ᱵᱟᱹᱲᱛᱤ ᱠᱟᱨᱛᱮ ᱥᱮᱭᱟᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾